ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱪᱤᱴᱷᱤ ᱥᱟᱠᱟᱢ ᱞᱟᱹᱭ ᱛᱮᱵᱚᱱ ᱜᱟᱞᱚᱪᱟ, ᱥᱮ ᱪᱤᱴᱷᱤ ᱚᱠᱟ ᱞᱮᱠᱟᱛᱮ ᱚᱞ ᱦᱩᱭᱩᱜᱼᱟ ᱚᱱᱟ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱵᱷᱤᱰᱤᱭᱳ ᱥᱮᱱ ᱜᱮᱵᱚᱱ ᱢᱟᱲᱟᱝᱚᱜᱼᱟ᱾ ᱢᱟᱱᱚᱛᱟᱱ ᱯᱟᱨᱜᱟᱱᱟ ᱵᱟᱵᱟ, ᱯᱟᱨᱟᱱᱤᱠ ᱵᱟᱵᱟ ᱥᱮ ᱢᱟᱹᱡᱷᱤ ᱵᱟᱵᱟ, ᱱᱩᱠᱩ ᱠᱚ ᱢᱩᱫᱽᱨᱮ ᱢᱤᱫ ᱦᱚᱲ ᱜᱮ ᱡᱟᱦᱟᱸᱭ ᱱᱚᱰᱮ ᱚᱞᱚᱜᱼᱟᱭ᱾ ᱜᱚᱢᱠᱮ, ᱞᱟᱦᱟ ᱛᱮᱫᱚ ᱤᱧᱟᱹᱜ ᱟᱢᱟᱜ ᱡᱟᱸᱜᱟ ᱡᱟᱯᱟᱜ ᱜᱚᱰ ᱡᱚᱦᱟᱨ᱾ ᱱᱮᱦᱚᱨᱚᱜ ᱟᱹᱧ ᱢᱟᱨᱟᱝ ᱵᱩᱨᱩ, ᱡᱟᱦᱮᱨ ᱟᱭᱳ, ᱞᱤᱴᱟᱹ, ᱢᱚᱬᱮ ᱠᱚ ᱴᱷᱮᱱ ᱢᱟᱜᱽ ᱢᱩᱞᱩᱠ ᱱᱟᱣᱟ ᱥᱮᱨᱢᱟ ᱨᱮ ᱦᱮᱥᱮᱡ ᱥᱮᱠᱮᱡ ᱨᱟᱹᱥᱠᱟᱹ ᱨᱚᱢᱚᱡᱽ ᱥᱟᱶᱛᱮ ᱡᱤᱭᱟᱹᱲ ᱢᱚᱱᱮᱛᱮ ᱟᱵᱚ ᱨᱤᱞᱟᱹᱢᱟᱞᱟ ᱥᱤᱨᱡᱚᱱ ᱥᱟᱱᱛᱟᱲ ᱡᱟᱹᱛᱤ ᱥᱚᱱᱮᱨ ᱥᱟᱶᱛᱟ ᱥᱟᱜᱟᱲ ᱱᱟᱯᱟᱭ ᱰᱟᱦᱟᱨ ᱛᱮᱢ ᱰᱟᱨᱦᱟᱣᱟ᱾ ᱱᱚᱣᱟ ᱤᱧᱟᱹᱜ ᱯᱟᱹᱛᱭᱟᱹᱣ ᱢᱮᱱᱟᱜᱼᱟ᱾ ᱟᱢᱜᱮ ᱟᱵᱚ ᱥᱟᱱᱛᱟᱲ ᱡᱟᱹᱛᱤ ᱥᱟᱶᱛᱟ ᱨᱤᱱᱤᱡ ᱞᱟᱹᱣᱲᱤᱭᱟᱹ ᱠᱟᱱᱟᱢ᱾ ᱵᱤᱨ ᱵᱩᱨᱩ, ᱫᱟᱨᱮ ᱱᱟᱹᱲᱤ, ᱜᱟᱰᱟ ᱢᱩᱰᱩ ᱛᱮ ᱥᱟᱡᱟᱣ ᱟᱠᱟᱱ ᱱᱚᱣᱟ ᱞᱮ-ᱞᱮᱸᱜᱮᱫ ᱦᱟᱹᱨᱭᱟᱹᱲ ᱢᱚᱧᱪᱚᱯᱩᱨᱤ, ᱮᱛᱚᱢ ᱛᱮᱢᱟ ᱦᱮᱢᱟᱞ ᱵᱩᱨᱩ, ᱠᱚᱧᱮ ᱛᱮᱢᱟ ᱞᱮ-ᱞᱮᱸᱜᱮᱫ ᱫᱚᱨᱭᱟ, ᱛᱟᱞᱟᱨᱮ ᱯᱤᱞᱪᱩ ᱜᱟᱲᱟ, ᱟᱵᱚ ᱢᱮᱱᱟᱜ ᱵᱚᱱᱟ ᱟᱹᱰᱤ ᱥᱟᱸᱜᱮ ᱜᱮ᱾ ᱟᱵᱚᱨᱮᱱ ᱟᱹᱜᱤᱞ ᱦᱟᱯᱲᱟᱢ ᱠᱚ ᱞᱩᱜᱩ ᱵᱟᱵᱟ ᱦᱟᱜ ᱟᱹᱭᱩᱨ ᱛᱮ ᱞᱩᱜᱩ ᱵᱩᱨᱩ ᱜᱷᱟᱱᱴᱟ ᱵᱟᱲᱮ ᱫᱷᱚᱨᱚᱢ ᱜᱟᱲ ᱫᱚᱨᱵᱟᱨ ᱪᱟᱹᱴᱟᱹᱱᱤ ᱨᱮ 12 ᱥᱮᱨᱢᱟ ᱠᱚ ᱟᱪᱟᱨ ᱞᱮᱫ, ᱵᱤᱪᱟᱹᱨ ᱞᱮᱫ, ᱟᱵᱚ ᱱᱚᱣᱟ ᱨᱤᱞᱟᱹᱢᱟᱞᱟ ᱱᱤᱨᱚᱲ ᱡᱟᱹᱛᱤ ᱥᱟᱶᱛᱟ ᱨᱮᱱᱟᱜ ᱞᱮᱠ ᱱᱮᱢᱟᱪᱟᱨ, ᱢᱮᱛᱟᱜ ᱢᱮ ᱪᱷᱩᱛ ᱪᱷᱟᱹᱴᱭᱟᱹᱨ ᱨᱮ, ᱵᱟᱯᱞᱟ ᱵᱤᱦᱟᱹ ᱨᱮ, ᱢᱚᱨᱱᱟ ᱜᱚᱨᱱᱟ, ᱵᱷᱟᱸᱰᱟᱱ, ᱡᱤᱞᱤᱧ ᱰᱟᱦᱟᱨ ᱨᱮ, ᱯᱟᱨᱟᱵᱽ ᱯᱩᱱᱟᱹᱭ, ᱵᱚᱸᱜᱟ ᱵᱩᱨᱩ ᱫᱮᱵᱟ ᱥᱮᱵᱟ ᱮᱢᱟᱱ ᱠᱚ ᱜᱩᱞᱟᱹᱱ ᱜᱚᱴᱟ ᱞᱮᱫᱟ᱾ ᱯᱟᱹᱨᱥᱤ ᱥᱤᱧ ᱪᱟᱸᱫᱚᱭ ᱢᱮᱱ ᱟᱠᱟᱫᱟ, ᱫᱤᱥᱚᱢ ᱦᱚᱸ ᱤᱱᱟᱹᱜᱮ, ᱪᱟᱸᱫᱚ ᱦᱚᱸ ᱤᱱᱟᱹᱜᱮ, ᱵᱚᱸᱜᱟ ᱦᱚᱸ ᱤᱱᱠᱩ ᱜᱮ, ᱵᱟᱠᱚ ᱟᱹᱨᱩ ᱟᱠᱟᱱ, ᱡᱩᱜᱽ ᱫᱚ ᱢᱮᱱᱫᱚ ᱟᱹᱨᱩ ᱛᱮ ᱪᱟᱞᱟᱜ ᱠᱟᱱ, ᱚᱱᱟ ᱥᱟᱶᱛᱮ ᱟᱵᱚ ᱦᱚᱸᱵᱚᱱ ᱜᱩᱨᱞᱟᱹᱣ ᱪᱟᱞᱟᱜ ᱠᱟᱱ᱾ ᱡᱷᱟᱲᱠᱷᱚᱸᱰ, ᱵᱮᱝᱜᱚᱞ, ᱩᱲᱤᱥᱥᱟ, ᱟᱥᱟᱢ, ᱵᱤᱦᱟᱨ ᱯᱚᱱᱚᱛ ᱫᱟᱬᱟ ᱠᱟᱛᱮᱧ ᱧᱮᱞ ᱟᱱᱟ ᱟᱨᱤᱧ ᱵᱟᱰᱟᱭ ᱠᱮᱫᱟ, ᱱᱤᱛ ᱱᱚᱣᱟ ᱥᱟᱬᱮᱥ ᱡᱩᱜᱽ ᱨᱮ ᱟᱵᱚ ᱥᱟᱱᱛᱟᱲ ᱡᱟᱹᱛᱤ ᱥᱟᱶᱛᱟ ᱛᱟᱞᱟ ᱨᱮᱦᱚᱸ ᱟᱭᱢᱟ ᱡᱤᱱᱤᱥ ᱨᱮ ᱵᱚᱫᱚᱞ ᱪᱮ ᱟᱹᱨᱩ ᱧᱮᱞᱚᱜ ᱠᱟᱱᱟ᱾ ᱱᱚᱣᱟ ᱠᱚ ᱧᱮᱞ ᱠᱟᱛᱮ ᱟᱨ ᱵᱟᱰᱟᱭ ᱠᱟᱛᱮ ᱤᱧᱟᱹᱜ ᱢᱚᱱᱮ ᱨᱮ ᱛᱤᱢᱤᱱ ᱜᱟᱱ ᱠᱩᱠᱞᱤ ᱦᱮᱰᱮᱡ ᱮᱱᱟ, ᱚᱱᱟ ᱠᱩᱠᱞᱤ ᱠᱚᱜᱮᱧ ᱚᱞ ᱥᱚᱫᱚᱨ ᱮᱫᱟ᱾ ᱪᱮᱫ ᱟᱵᱚᱨᱤᱱ ᱟᱹᱜᱤᱞ ᱦᱟᱯᱲᱟᱢ ᱠᱚ ᱴᱷᱟᱹᱣᱠᱟᱹ ᱟᱠᱟᱣᱟᱫ ᱵᱚᱱ ᱞᱮᱠ ᱱᱮᱢᱟᱪᱟᱨ ᱟᱹᱨᱤᱪᱟᱹᱞᱤ ᱠᱚ ᱵᱚᱫᱚᱞ ᱥᱟᱭᱚᱜᱚᱜᱼᱟ? ᱪᱮᱫ ᱟᱵᱚ ᱦᱚᱸ ᱮᱴᱟᱜ ᱡᱟᱹᱛᱤ ᱥᱟᱶᱛᱟ ᱫᱷᱚᱨᱚᱢ ᱨᱤᱱ ᱦᱚᱲ ᱠᱚ ᱧᱮᱞ ᱠᱟᱛᱮ ᱟᱠᱚᱣᱟᱜ ᱞᱮᱠ ᱱᱮᱢᱟᱪᱟᱨ ᱟᱹᱨᱤᱪᱟᱹᱞᱤ ᱵᱚᱱ ᱱᱚᱠᱚᱞ ᱮᱫᱟ ᱪᱮ ᱵᱚᱱ ᱯᱟᱸᱡᱟᱭᱮᱫᱟ? ᱡᱩᱫᱤ ᱵᱟᱝᱠᱷᱟᱱ ᱫᱚ ᱪᱮᱫᱟᱜ ᱛᱚᱵᱮ ᱵᱟᱦᱟ, ᱥᱚᱦᱨᱟᱭ, ᱯᱚᱨᱚᱵᱽ ᱯᱩᱱᱟᱹᱭ, ᱵᱟᱯᱞᱟ ᱵᱤᱦᱟᱹ ᱢᱟᱭᱤᱠ ᱵᱟᱡᱟ ᱛᱮᱵᱚᱱ ᱨᱩᱣᱟᱹᱣ ᱮᱫᱟ? ᱪᱮᱫ ᱱᱚᱣᱟ ᱥᱟᱰᱮ ᱛᱮ ᱵᱚᱸᱜᱟ ᱠᱚ ᱟᱬᱜᱚᱱ ᱠᱟᱱᱟ ᱫᱷᱚᱨᱚᱢ ᱟᱠᱷᱲᱟ ᱛᱮ? ᱛᱩᱢᱫᱟᱹᱜ ᱴᱟᱢᱟᱠ, ᱪᱚᱲᱪᱩᱲᱤ, ᱜᱷᱩᱲᱤ ᱜᱷᱚᱱᱴᱟ, ᱥᱟᱠᱣᱟ ᱥᱟᱰᱮ, ᱵᱚᱸᱜᱟ ᱠᱚ ᱟᱹᱲᱤᱥᱚᱜ ᱠᱟᱱᱟ ᱪᱮ ᱟᱵᱚ ᱢᱟᱱᱣᱟ ᱵᱚᱱ ᱟᱹᱲᱤᱥᱚᱜ ᱠᱟᱱᱟ? ᱪᱮᱫ ᱢᱤᱫ ᱜᱚᱨᱟᱢ ᱢᱤᱫ ᱡᱟᱦᱮᱨ ᱠᱷᱚᱸᱰ ᱨᱮ ᱵᱟᱨᱭᱟ ᱱᱟᱭᱠᱮ ᱥᱩᱱᱩᱢ ᱥᱤᱸᱫᱩᱨ ᱠᱤᱱ ᱟᱬᱜᱚ ᱫᱟᱲᱮᱭᱟᱜᱼᱟ? ᱪᱮᱫ ᱢᱤᱫ ᱡᱟᱦᱮᱨ ᱠᱷᱚᱸᱰ ᱨᱮ ᱢᱤᱫ ᱪᱟᱸᱫᱚ ᱨᱮ ᱵᱟᱨ ᱫᱷᱟᱣ ᱛᱮ ᱵᱟᱦᱟ ᱵᱚᱸᱜᱟ ᱜᱟᱱᱚᱜᱼᱟ? ᱮᱴᱟᱜ ᱡᱟᱹᱛᱤ ᱵᱟᱹᱦᱩ ᱵᱚᱱ ᱟᱹᱜᱩ ᱞᱮᱠᱚ ᱠᱷᱟᱱ ᱟᱨ ᱵᱟᱝᱢᱟ ᱟᱵᱚᱨᱤᱱ ᱛᱤᱨᱞᱟᱹ ᱠᱚ ᱮᱴᱟᱜ ᱡᱟᱹᱛᱤ ᱨᱮᱠᱚ ᱡᱟᱶᱟᱭ ᱞᱮᱱᱠᱷᱟᱱ ᱡᱟᱹᱛᱤ ᱫᱟᱠᱟ ᱵᱚᱱ ᱟᱹᱫᱟᱹᱭ ᱠᱚᱣᱟ᱾ ᱡᱟᱹᱛᱤ ᱫᱟᱠᱟ ᱟᱹᱫᱟᱹᱭ ᱛᱮ ᱪᱮᱫ ᱟᱵᱚᱣᱟᱜ ᱱᱤᱨᱚᱲ ᱥᱟᱱᱛᱟᱲ ᱡᱟᱹᱛᱤ ᱵᱚᱠᱚᱞ ᱵᱚᱰᱮ ᱠᱷᱚᱱ ᱥᱩᱥᱟᱹᱨᱚᱜᱼᱟ? ᱱᱤᱛᱟᱜ ᱡᱩᱜᱽ ᱨᱮ ᱟᱵᱚ ᱥᱟᱱᱛᱟᱲ ᱡᱟᱹᱛᱤ ᱨᱮᱦᱚᱸ ᱮᱴᱟᱜ ᱡᱟᱹᱛᱤ ᱥᱟᱶ ᱟᱱᱟᱱᱤᱭᱟᱹ ᱵᱟᱹᱲᱛᱤ ᱧᱮᱞᱚᱜ ᱠᱟᱱᱟ᱾ ᱪᱮᱫ ᱟᱵᱚ ᱥᱟᱱᱛᱟᱲ ᱡᱟᱹᱛᱤ ᱨᱮᱱᱟᱜ ᱟᱹᱨᱤᱪᱟᱹᱞᱤ ᱨᱮᱦᱚᱸ ᱮᱴᱟᱜ ᱡᱟᱹᱛᱤ ᱥᱟᱶ ᱟᱱᱟᱱᱤᱭᱟᱹ ᱢᱮᱱᱟᱜ ᱟᱠᱟᱫᱟ? ᱡᱩᱫᱤ ᱵᱟᱹᱱᱩᱜ ᱠᱷᱟᱱ, ᱪᱮᱫᱟᱜ ᱵᱟᱝ ᱵᱚᱱ ᱛᱤᱸᱜᱩ ᱫᱟᱨᱟᱢ ᱮᱫᱟ? ᱥᱟᱶᱛᱟ ᱰᱷᱚᱸᱜᱟ ᱨᱮᱱ ᱞᱟᱹᱣᱲᱤᱭᱟᱹ, ᱫᱮᱥ ᱯᱟᱨᱜᱟᱱᱟ ᱵᱟᱵᱟ, ᱯᱤᱲ ᱯᱟᱨᱜᱟᱱᱟ ᱵᱟᱵᱟ, ᱛᱚᱨᱚᱯ ᱯᱟᱨᱜᱟᱱᱟ ᱵᱟᱵᱟ, ᱫᱤᱥᱚᱢ ᱯᱟᱨᱟᱱᱤᱠ ᱵᱟᱵᱟ, ᱢᱟᱹᱡᱷᱤ ᱵᱟᱵᱟ ᱠᱚ, ᱟᱹᱛᱩ ᱢᱚᱬᱮ ᱟᱹᱛᱩ ᱜᱟᱶᱞᱟ ᱠᱚᱴᱷᱮᱱ ᱤᱧ ᱞᱩᱜᱩ ᱜᱚᱰᱮᱛᱟᱜ ᱨᱟᱜ ᱱᱮᱦᱚᱨ, ᱱᱤᱨᱚᱲ ᱥᱟᱱᱛᱟᱲ ᱡᱟᱹᱛᱤ ᱥᱚᱱᱮᱨ ᱥᱟᱶᱛᱟ ᱫᱚ ᱥᱚᱞᱚᱜ ᱵᱚᱠᱚᱜ ᱠᱷᱚᱱ ᱵᱚᱱ ᱨᱚᱯᱷᱟᱭ ᱢᱟ ᱟᱨ ᱚᱜᱚᱢ ᱫᱚᱨᱭᱟ ᱠᱷᱚᱱ ᱫᱚ ᱫᱮᱵᱚᱱ ᱚᱣᱟᱨ ᱨᱟᱠᱟᱵᱟ᱾ ᱞᱟᱥᱟᱲᱦᱮᱫ ᱡᱚᱦᱟᱨ᱾ ᱤᱧ ᱜᱮ ᱵᱟᱹᱯᱩᱲᱤᱡ ᱥᱩᱨᱮᱱᱫᱨᱚ ᱴᱩᱰᱩ, ᱞᱩᱜᱩ ᱵᱩᱨᱩ ᱜᱚᱰᱮᱛ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾